ᱢᱟ ᱮᱱᱠᱷᱟᱱ ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱡᱟᱣ ᱞᱮᱠᱟ ᱜᱮ ᱛᱮᱦᱮᱧ ᱟᱨᱚ ᱢᱤᱫ ᱱᱟᱣᱟ ᱵᱷᱤᱰᱤᱭᱳ ᱛᱷᱩᱛᱤ ᱜᱤᱧ ᱥᱟᱢᱟᱝ ᱮᱫ ᱛᱟᱵᱚᱱᱟ᱾ ᱢᱟ ᱛᱟᱦᱞᱮ ᱚᱱᱟ ᱦᱚᱸᱵᱚᱱ ᱟᱸᱡᱚᱢ ᱥᱟᱸᱜᱮ ᱠᱟᱜ ᱢᱟ᱾ ᱟᱨ ᱚᱱᱟ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱸᱫᱚ ᱫᱟᱭᱟ᱾ ᱢᱟᱥᱮ ᱵᱚᱭᱦᱟ ᱵᱚᱱ ᱫᱤᱥᱟᱹᱭᱟ, ᱟᱵᱚ ᱪᱮᱛᱟᱱ ᱨᱮ ᱪᱟᱸᱫᱚ ᱵᱚᱸᱜᱟ ᱦᱟᱜ ᱛᱤᱱᱟᱹᱜ ᱫᱟᱭᱟ ᱢᱮᱱᱟᱜ ᱛᱟᱭᱟ᱾ ᱟᱵᱚ ᱵᱟᱧᱪᱟᱣ ᱫᱚᱦᱚ ᱞᱟᱹᱜᱤᱫ ᱛᱮ ᱟᱭᱳᱣᱟᱜ ᱠᱚᱲᱟᱢ ᱨᱮ ᱠᱚᱲᱟᱢ ᱛᱚᱣᱟᱭ ᱠᱩᱞ ᱟᱠᱟᱣᱟᱫ ᱵᱚᱱᱟ᱾ ᱟᱵᱚ ᱚᱸᱵᱟᱜ ᱡᱟᱯᱟᱜ ᱠᱟᱰᱟ ᱵᱟᱲᱟ ᱦᱟᱹᱵᱤᱡ ᱫᱚ ᱟᱵᱚᱣᱟᱜ ᱠᱚᱲᱟᱢ ᱛᱚᱣᱟ, ᱟᱭᱳᱣᱟᱜ ᱠᱚᱲᱟᱢ ᱛᱚᱣᱟ ᱨᱮ ᱡᱮᱢᱵᱮᱫ ᱞᱮᱠᱟ ᱜᱮᱵᱚᱱ ᱛᱟᱦᱮᱸ ᱠᱟᱱᱟ᱾ ᱟᱫᱚ ᱱᱚᱜᱼᱚᱭ ᱦᱚᱭ ᱦᱚᱸ ᱦᱚᱭ, ᱢᱩ ᱢᱚᱪᱟ ᱦᱚᱨᱛᱮ ᱥᱟᱦᱮᱫ ᱠᱷᱟᱹᱲ ᱦᱚᱪᱚᱭᱮᱫ ᱵᱚᱱᱟᱭ᱾ ᱟᱫᱚ ᱱᱚᱣᱟ ᱦᱚᱭ ᱨᱮᱦᱚᱸ ᱛᱤᱱᱟᱹᱜ ᱫᱟᱲᱮ ᱢᱮᱱᱟᱜᱼᱟ᱾ ᱫᱤᱥᱟᱹᱭ ᱢᱟᱵᱚᱱ, ᱦᱚᱭ ᱢᱮᱥᱟ ᱫᱟᱲᱮ ᱡᱤᱣᱤ ᱥᱤᱨᱡᱚᱱᱮᱫ ᱛᱟᱵᱚᱱᱟᱭ᱾ ᱱᱚᱜᱼᱚᱭ ᱦᱚᱭ ᱦᱚᱸ ᱵᱟᱝ ᱵᱟᱹᱲᱤᱡ ᱟᱠᱟᱱᱟ᱾ ᱚᱱᱟ ᱛᱟᱭᱚᱢ ᱪᱟᱸᱫᱚ ᱵᱚᱸᱜᱟ ᱫᱚ ᱡᱚᱢᱟᱜ ᱦᱚᱸᱭ ᱠᱩᱞ ᱟᱠᱟᱣᱟᱫ ᱵᱚᱱᱟ᱾ ᱛᱚᱵᱮ ᱟᱭᱢᱟ ᱡᱚᱢᱟᱜ ᱜᱮ ᱟᱵᱚ ᱛᱮᱦᱚᱸ ᱵᱩᱨᱫᱷᱤ ᱠᱟᱛᱮ ᱵᱚᱱ ᱛᱮᱭᱟᱨ ᱡᱚᱝ ᱠᱟᱱᱟ᱾ ᱟᱨ ᱱᱚᱜᱼᱚᱭ ᱫᱟᱜ ᱦᱚᱸ ᱫᱤᱥᱟᱹᱭ ᱛᱟᱵᱚᱱ ᱯᱮ, ᱱᱚᱣᱟ ᱦᱚᱸ ᱟᱵᱚᱣᱟᱜ ᱡᱤᱣᱤ ᱵᱟᱧᱪᱟᱣ ᱨᱮ ᱛᱤᱱᱟᱹᱜ ᱥᱚᱦᱚᱫ ᱮ ᱮᱢᱟᱵᱚᱱ ᱠᱟᱱᱟ᱾ ᱦᱟᱱᱮ ᱡᱮ ᱴᱷᱟᱹᱠᱩᱨ ᱜᱚᱡᱚᱢᱚᱛᱤ ᱦᱟᱹᱛᱤ ᱵᱟᱹᱲᱥᱤ ᱦᱟᱯᱟᱛᱮ ᱫᱷᱟᱹᱨᱛᱤ ᱞᱮᱵᱮᱫ ᱵᱷᱩᱜᱟᱹᱜ ᱦᱚᱪᱚ ᱞᱮᱫᱮᱭᱟ, ᱩᱱ ᱠᱷᱚᱱ ᱜᱮ ᱫᱷᱟᱹᱨᱛᱤ ᱨᱮ ᱫᱟᱜ ᱫᱚ ᱥᱟᱨᱮᱲ ᱞᱮᱱᱟ᱾ ᱟᱨ ᱱᱚᱜᱼᱚᱭ ᱱᱤᱛ ᱨᱮᱦᱚᱸ ᱟᱵᱚ ᱢᱟᱹᱱᱢᱤ ᱡᱚᱱᱚᱢ ᱨᱮ ᱫᱟᱜ ᱵᱮᱵᱷᱟᱨ ᱫᱚᱦᱚ ᱠᱟᱛᱮ ᱡᱤᱣᱤ ᱫᱚᱵᱚᱱ ᱵᱟᱧᱪᱟᱣ ᱫᱚᱦᱚᱭᱮᱫ ᱛᱟᱵᱚᱱᱟ᱾ ᱚᱱᱟᱛᱮ ᱫᱤᱠᱩ ᱠᱟᱛᱷᱟ ᱛᱮᱦᱚᱸ ᱠᱚ ᱞᱟᱹᱭ ᱟᱠᱟᱫᱟ, "ᱯᱟᱱᱤ ᱨᱟᱱᱤᱨ ᱫᱳᱥ ᱱᱟᱭ᱾" ᱫᱟᱜ ᱛᱮᱜᱮ ᱡᱤᱣᱤ ᱵᱚᱱ ᱵᱟᱧᱪᱟᱣᱮᱫ ᱛᱟᱵᱚᱱᱟ ᱟᱨ ᱫᱟᱜ ᱜᱮ ᱟᱛᱢᱟ ᱨᱮ ᱫᱩᱞ ᱠᱟᱛᱮ ᱵᱚᱱ ᱥᱩᱥᱟᱹᱨᱚᱜ ᱠᱟᱱᱟ᱾ ᱟᱨ ᱡᱟᱝ ᱵᱟᱦᱟ ᱨᱮᱦᱚᱸ ᱫᱟᱜ ᱨᱮᱜᱮ ᱵᱚᱱ ᱵᱚᱦᱮᱞ ᱠᱟᱛᱮ ᱵᱚᱱ ᱥᱟᱱᱛᱤᱜ ᱠᱟᱱᱟ᱾ ᱢᱟ ᱟᱫᱚ ᱫᱟᱜ ᱮᱱᱮᱢ ᱦᱚᱸ ᱪᱟᱸᱫᱚ ᱮᱢᱟᱜ ᱫᱟᱭᱟ ᱫᱚ ᱵᱟᱢ ᱢᱮᱛᱟᱜᱼᱟ? ᱱᱩᱭ ᱵᱮᱲᱟ ᱧᱩᱛᱩᱢᱟᱱ ᱥᱤᱧ ᱪᱟᱸᱫᱚ ᱦᱚᱸᱛᱚ ᱢᱤᱫ ᱥᱮᱸᱜᱮᱞ ᱰᱷᱮᱵᱟᱜ ᱠᱟᱱᱟᱭ᱾ ᱩᱱᱤᱭᱟᱜ ᱮᱱᱮᱢ ᱦᱚᱸᱛᱚ ᱵᱟᱝ ᱠᱚᱢ ᱛᱟᱭᱟ᱾ ᱩᱱᱤ ᱵᱟᱝᱠᱷᱟᱱ ᱪᱤᱠᱟᱹᱛᱮ ᱵᱟᱧᱪᱟᱣ ᱵᱚᱱ ᱛᱟᱦᱮᱸ ᱠᱚᱜᱼᱟ? ᱪᱟᱸᱫᱚ ᱵᱚᱸᱜᱟ ᱱᱚᱣᱟ ᱫᱷᱩᱲᱤ ᱫᱷᱟᱹᱨᱛᱤ ᱨᱮ ᱡᱤᱵᱽ ᱡᱤᱭᱟᱹᱞᱤ ᱥᱟᱶᱛᱮ ᱵᱤᱨ ᱵᱩᱨᱩ ᱫᱟᱨᱮ ᱱᱟᱹᱲᱤ ᱟᱭᱢᱟ ᱟᱡᱟᱜ ᱮ ᱮᱢ ᱛᱮᱭᱟᱨ ᱦᱚᱴᱚ ᱟᱠᱟᱫ ᱵᱚᱱᱟᱭ᱾ ᱚᱱᱟ ᱠᱚ ᱥᱟᱞᱟᱜ ᱛᱮ ᱟᱵᱚᱣᱟᱜ ᱥᱟᱹᱜᱟᱹᱭ ᱫᱩᱞᱟᱹᱲᱮ ᱫᱚᱦᱚ ᱟᱠᱟᱫᱟ᱾ ᱦᱚᱭ ᱥᱟᱞᱟᱜ ᱫᱟᱜ ᱨᱮᱱᱟᱜ ᱥᱟᱹᱜᱟᱹᱭ, ᱫᱟᱜ ᱥᱟᱞᱟᱜ ᱥᱮᱸᱜᱮᱞ, ᱥᱮᱸᱜᱮᱞ ᱫᱟᱜ ᱥᱟᱞᱟᱜ ᱨᱮᱱᱟᱜ ᱥᱟᱹᱜᱟᱹᱭᱮ ᱫᱚᱦᱚ ᱦᱚᱴᱚ ᱟᱠᱟᱫᱟ᱾ ᱟᱫᱚ ᱵᱚᱱ ᱢᱮᱱ, ᱫᱟᱜ ᱛᱮᱢᱟ ᱥᱮᱸᱜᱮᱞ ᱫᱚᱭ ᱤᱬᱤᱡ ᱫᱚ᱾ ᱦᱳᱭ, ᱟᱫᱚ ᱟᱨᱦᱚᱸ ᱚᱱᱠᱟ ᱞᱮᱠᱟᱱ ᱥᱟᱹᱜᱟᱹᱭ, ᱵᱚᱭᱦᱟ, ᱚᱱᱟ ᱤᱬᱤᱡ ᱜᱮ ᱢᱟᱨᱟᱝ ᱥᱟᱹᱜᱟᱹᱭ ᱠᱟᱱᱟ᱾ ᱟᱫᱚ ᱟᱵᱚ ᱫᱚ ᱪᱟᱸᱫᱚ ᱵᱚᱸᱜᱟ ᱦᱟᱜ ᱫᱟᱭᱟ ᱫᱚ ᱩᱭᱦᱟᱹᱨ ᱛᱮᱜᱮ ᱦᱩᱭᱩᱜ ᱛᱟᱵᱚᱱᱟ᱾ ᱟᱫᱚ ᱩᱱᱤ ᱛᱤᱱᱟᱹᱜ ᱵᱚᱱ ᱩᱭᱦᱟᱹᱨᱮᱭᱟ, ᱩᱱᱟᱹᱜ ᱜᱮ ᱟᱡᱟᱜ ᱵᱟᱰᱟᱭ ᱛᱮᱱᱟᱜ ᱮ ᱵᱟᱰᱟᱭ ᱦᱚᱪᱚ ᱵᱚᱱᱟ᱾ ᱢᱟ ᱛᱟᱦᱞᱮ ᱵᱚᱭᱦᱟ, ᱱᱤᱛ ᱨᱮᱦᱚᱸ ᱪᱟᱸᱫᱚ ᱵᱚᱸᱜᱟ ᱴᱷᱮᱱ ᱡᱟᱦᱟᱸᱭ ᱠᱚ ᱟᱹᱣᱨᱤ ᱵᱚᱱ ᱥᱳᱯᱨᱳᱫᱚᱜᱼᱟ, ᱢᱟ ᱮᱱᱠᱷᱟᱱ ᱟᱵᱚ ᱟᱵᱚ ᱛᱮᱜᱮ ᱠᱤᱨᱭᱟᱹ ᱟᱛᱟᱝ ᱠᱟᱛᱮ ᱪᱟᱸᱫᱚ ᱵᱚᱸᱜᱟ ᱴᱷᱮᱱ ᱵᱚᱱ ᱥᱳᱯᱨᱳᱫᱚᱜ ᱢᱟ᱾ ᱪᱟᱸᱫᱚ ᱵᱚᱸᱜᱟ ᱫᱚ ᱥᱟᱱᱟᱢ ᱯᱟᱠᱟᱲ ᱨᱮᱜᱮ ᱢᱮᱱᱟᱭᱟ, ᱩᱱᱤ ᱟᱡ ᱴᱷᱮᱱ ᱥᱮᱴᱮᱨ ᱢᱮᱱᱟᱭᱟ, ᱟᱵᱚ ᱴᱷᱮᱱ ᱦᱚᱸ ᱥᱮᱴᱮᱨ ᱢᱮᱱᱟᱭᱟ᱾ ᱚᱸᱰᱮ ᱠᱷᱚᱱ ᱜᱮ ᱟᱡ ᱡᱟᱦᱟᱸ ᱨᱮ ᱢᱮᱱᱟᱭᱟ, ᱚᱸᱰᱮ ᱠᱷᱚᱱ ᱜᱮ ᱟᱡ ᱫᱚᱭ ᱧᱮᱞ ᱧᱟᱢᱮᱫ ᱵᱚᱱᱟ᱾ ᱟᱨ ᱟᱵᱚ ᱪᱮᱫ ᱵᱚ ᱪᱤᱠᱟᱹᱭᱮᱫ ᱠᱟᱱᱟ, ᱚᱱᱟ ᱠᱟᱹᱢᱤ ᱠᱚᱦᱚᱸᱭ ᱧᱮᱞᱮᱫ ᱛᱟᱵᱚᱱᱟ᱾ ᱫᱩᱠ ᱥᱩᱠ, ᱨᱮᱸᱜᱮᱡ ᱛᱮᱛᱟᱝ, ᱨᱩᱣᱟᱹ ᱦᱟᱹᱥᱩ, ᱫᱟᱜ ᱡᱟᱹᱯᱩᱫ, ᱞᱚᱞᱚ ᱥᱤᱛᱩᱝ, ᱨᱮᱭᱟᱲ ᱨᱟᱵᱟᱝ ᱨᱮ ᱥᱟᱱᱟᱢ ᱚᱠᱛᱚ ᱨᱮᱜᱮ ᱟᱵᱚ ᱥᱚᱸᱜᱮ ᱨᱮ ᱢᱮᱱᱟᱭ ᱟᱠᱟᱫᱮᱭᱟ᱾ ᱩᱱᱤᱜᱮ ᱟᱵᱚᱣᱟᱜ ᱞᱮᱠᱷᱟ ᱡᱚᱠᱷᱟ ᱫᱚᱭ ᱫᱚᱦᱚᱭᱮᱫ ᱛᱟᱵᱚᱱᱟ᱾ ᱟᱵᱚ ᱵᱩᱜᱤ ᱠᱟᱹᱢᱤ ᱨᱮᱱᱟᱜ ᱵᱩᱜᱤ ᱠᱩᱲᱟᱹᱭ ᱮᱢᱚᱜ ᱟᱨ ᱵᱟᱹᱲᱤᱡ ᱠᱟᱹᱢᱤ ᱨᱮᱱᱟᱜ ᱠᱩᱲᱟᱹᱭ ᱫᱚ ᱥᱟᱥᱮᱛ ᱮᱢᱚᱜ ᱞᱮᱠᱟ ᱛᱮᱫᱚ ᱩᱱᱤ ᱫᱚ ᱢᱮᱱᱟᱭ ᱛᱟᱵᱚᱱᱟ᱾ ᱦᱳᱭ, ᱟᱫᱚ ᱩᱱᱤ ᱪᱟᱸᱫᱚ ᱵᱚᱸᱜᱟ ᱫᱚ ᱟᱵᱚ ᱡᱩᱫᱤ ᱥᱮᱛᱟᱜ ᱟᱹᱭᱩᱵ ᱵᱚᱱ ᱩᱭᱦᱟᱹᱨᱮᱭᱟ ᱟᱨ ᱵᱚᱱ ᱧᱩᱢᱮᱭᱟ, ᱛᱟᱦᱚᱞᱮ ᱠᱷᱟᱱ ᱩᱱᱤ ᱫᱚ ᱟᱵᱚ ᱥᱟᱱᱟᱢ ᱠᱚᱜᱮ ᱱᱟᱯᱟᱭ ᱰᱟᱦᱟᱨ ᱛᱮᱜᱮ ᱟᱹᱭᱩᱨ ᱤᱫᱤ ᱠᱟᱵᱚᱱᱟᱭ᱾ ᱩᱱᱤᱜᱮ ᱟᱵᱚᱣᱟᱜ ᱟᱛᱢᱟ ᱫᱚ ᱥᱚᱨᱚᱜᱽ ᱯᱩᱨᱤ ᱨᱮ ᱱᱟᱯᱟᱭ ᱛᱮ ᱫᱚᱦᱚ ᱠᱟᱛᱟ ᱵᱚᱱᱟᱭ᱾ ᱢᱟ ᱛᱟᱦᱚᱞᱮ ᱵᱚᱭᱦᱟ, ᱟᱵᱚ ᱥᱟᱱᱟᱢ ᱠᱚᱜᱮ ᱱᱟᱯᱟᱭ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱟᱥᱤᱨᱵᱟᱫᱽ ᱮᱢ ᱠᱟᱛᱮ ᱛᱮᱦᱮᱧᱟᱜ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱟᱫᱟ᱾